ᱯᱨᱚᱠᱟᱨ ᱣᱟᱭᱤᱯ 45 रुपया। कितना कितना का था भैया ये? सब लिखा हुआ है। दाम लिखा हुआ है? दाम लिखा। ओ, अच्छा, अच्छा। हाँ, हाँ, दाम लिखा हुआ है। अच्छा, ठीक, आज नहीं, खाली आज सुकारी लेंगे। ये 1097। ᱛᱚ, ᱪᱮᱫ ᱞᱮᱠᱟ ᱦᱮᱱᱟᱜ ᱯᱮ ᱛᱟᱵᱚᱱᱟ? ᱯᱟᱥᱮᱡ ᱱᱟᱯᱟᱭ ᱜᱮᱭᱟ ᱯᱮ, ᱟᱞᱮ ᱦᱚᱸᱞᱮ ᱱᱟᱯᱟᱭ ᱜᱮᱭᱟ᱾ ᱜᱟᱛᱮ ᱠᱚ, ᱥᱮᱛᱟᱜ ᱛᱚᱨᱟ ᱵᱮᱨᱮᱫ ᱟᱵᱚ ᱛᱩᱢ ᱵᱟᱲᱟ ᱠᱟᱛᱮ, ᱫᱟᱹᱛᱟᱹᱱᱤ ᱵᱟᱲᱟ ᱠᱟᱛᱮ ᱨᱮᱸᱜᱮᱡ ᱠᱟᱱᱟ᱾ ᱟᱨ ᱱᱟᱥᱮᱱᱟᱜ ᱱᱟᱥᱛᱟᱧ ᱡᱚᱢ ᱛᱟᱵᱚᱱᱟ, ᱤᱱᱟᱹ ᱠᱟᱛᱮ ᱢᱤᱫ ᱥᱮᱫ ᱪᱟᱞᱟᱜ ᱦᱩᱭᱩᱜ ᱞᱟᱹᱜᱤᱫ᱾ ᱚᱱᱟ ᱡᱚᱢ ᱦᱩᱭᱩᱜ ᱠᱟᱱᱟ ᱛᱮᱦᱮᱧ ᱫᱚ ᱱᱚᱣᱟ ᱩᱞ ᱤᱧ ᱪᱚᱯᱚᱡ ᱛᱟᱵᱚᱱᱟ ᱟᱨ ᱱᱚᱣᱟ ᱵᱤᱥᱠᱩᱴ ᱠᱚ ᱮᱢ ᱠᱟᱣᱫᱤᱧᱟ᱾ ᱱᱤᱭᱟᱹ ᱠᱚ ᱡᱚᱢ ᱵᱟᱲᱟ ᱦᱩᱭᱩᱜᱼᱟ, ᱤᱱᱟᱹ ᱠᱟᱛᱮ ᱱᱟᱥᱮᱱᱟᱜ ᱵᱟᱡᱟᱨ ᱥᱮᱫ ᱪᱟᱞᱟᱜ᱾ ᱵᱟᱹᱵᱩ ᱠᱚᱲᱟ ᱫᱚ ᱚᱱᱛᱮ ᱫᱟᱜ ᱫᱩᱞᱮᱫ ᱠᱟᱱ ᱛᱟᱹᱞᱤᱧᱟ ᱱᱚᱜᱼᱚ ᱱᱟ᱾ ᱥᱟᱨᱮᱡ ᱠᱟᱱ ᱛᱟᱦᱮᱱᱟ, ᱥᱟᱯᱷᱟ ᱦᱚᱸᱞᱮ ᱥᱟᱯᱷᱟᱭ ᱫᱟ ᱚᱱᱟ ᱰᱨᱟᱢ᱾ ᱟᱨ ᱵᱷᱩᱨᱟᱹᱜ ᱛᱟᱹᱞᱤᱧᱟ ᱟᱨ ᱦᱟᱱᱟ ᱵᱷᱤᱛ ᱥᱮᱫ ᱟᱨᱮᱡᱟᱜ ᱠᱟᱱᱟ᱾ ᱟᱫᱚ ᱱᱚᱣᱟ ᱞᱮ ᱠᱷᱟᱹᱞᱤᱭᱟ, ᱱᱚᱣᱟ ᱨᱮ ᱢᱚᱡᱽ ᱫᱟᱜ ᱞᱮ ᱟᱹᱜᱩᱭᱟ, ᱦᱟᱱᱟ ᱯᱟᱭᱤᱯ ᱞᱮ ᱵᱤᱪᱷᱟᱹᱣ ᱠᱟᱜᱼᱟ ᱦᱟᱱᱮ ᱦᱟᱱᱛᱮ ᱦᱟᱱᱮ, ᱱᱚᱣᱟ ᱨᱮ ᱫᱟᱜ ᱞᱮ ᱵᱷᱚᱨᱟᱣ ᱞᱟᱹᱜᱤᱫ ᱱᱚᱣᱟ ᱰᱨᱟᱢ ᱨᱮ᱾ ᱱᱚᱣᱟ ᱩᱞ ᱡᱚᱢ ᱪᱟᱵᱟ ᱠᱮᱫᱟ, ᱱᱚᱣᱟ ᱵᱤᱥᱠᱩᱴ ᱫᱚ ᱩᱞ ᱥᱟᱨᱮᱡ ᱠᱟᱱ ᱛᱤᱧᱟ᱾ ᱱᱤᱭᱟᱹ ᱡᱚᱢ ᱵᱟᱲᱟ ᱠᱟᱛᱮ ᱟᱫᱚ ᱵᱟᱡᱟᱨ ᱥᱮᱫ ᱢᱚᱦᱰᱟᱜ ᱛᱟᱵᱚᱱᱟ ᱠᱚ᱾ ᱥᱚᱵᱽᱡᱤ ᱵᱮᱱᱟᱣ ᱞᱟᱜᱟᱣ ᱠᱟᱱ ᱛᱟᱵᱚᱱᱟ, ᱱᱚᱜᱼᱚᱭ ᱯᱮ ᱧᱮᱞ ᱮᱫᱟ, ᱱᱚᱣᱟ ᱫᱚ ᱟᱹᱞᱩᱧ ᱞᱟᱜᱟᱣ ᱟᱠᱟᱫ ᱛᱟᱵᱚᱱᱟ, ᱟᱨ ᱚᱱᱮ ᱵᱚᱱ ᱧᱮᱞᱮᱫ ᱠᱟᱱ ᱚᱱᱟ ᱠᱚᱨᱮ, ᱚᱱᱟ ᱫᱚ ᱟᱲᱟᱜ ᱤᱧ ᱞᱟᱜᱟᱣ ᱟᱠᱟᱫ ᱛᱟᱵᱚᱱᱟ᱾ ᱵᱷᱤᱛᱨᱤ ᱨᱮ ᱫᱟᱹᱞ ᱢᱮᱱᱟᱜᱼᱟ, ᱫᱟᱹᱞ ᱫᱚ ᱵᱟᱯᱮ ᱧᱮᱞ ᱧᱟᱢ ᱞᱮᱫᱟ᱾ ᱚᱱᱟ ᱟᱲᱟᱜ ᱫᱚ ᱟᱹᱰᱤ ᱥᱟᱺᱜᱤᱧ ᱠᱷᱚᱱ ᱤᱧ ᱟᱹᱜᱩ ᱟᱠᱟᱫ ᱛᱟᱵᱚᱱᱟ, ᱨᱟᱸᱪᱤ ᱫᱤᱥᱚᱢ ᱠᱷᱚᱱ᱾ ᱚᱱᱛᱮ ᱰᱤᱭᱩᱴᱤᱧ ᱪᱟᱞᱟᱣ ᱞᱮᱱ ᱛᱟᱵᱚᱱᱟ᱾ ᱯᱷᱩᱴᱠᱟᱹᱞ ᱟᱲᱟᱜ ᱪᱮᱫ ᱞᱮᱠᱟ ᱥᱤᱵᱤᱞᱟ, ᱱᱚᱣᱟ ᱫᱚ ᱞᱟᱹᱭ ᱯᱮᱭᱟᱹᱧ ᱛᱷᱚᱲᱟ ᱜᱟᱱ, ᱡᱚᱡᱚ ᱢᱚᱨᱚᱡ ᱥᱤᱵᱤᱞᱟ᱾ ᱟᱫᱚ ᱱᱚᱣᱟ ᱠᱩᱠᱟᱨ ᱤᱧ ᱵᱷᱚᱨᱟᱣ ᱟᱠᱟᱫ ᱛᱟᱵᱚᱱᱟ, ᱚᱱᱟᱧ ᱩᱛᱩᱭ ᱞᱟᱹᱜᱤᱫ, ᱪᱚᱸᱫᱟ ᱞᱟᱹᱜᱤᱫ ᱛᱟᱵᱚᱱᱤᱧ᱾ ᱛᱚᱵᱮ ᱱᱤᱛᱚᱜ ᱫᱚ ᱫᱟᱜ ᱫᱩᱞ ᱫᱩᱞ ᱛᱮ ᱢᱮᱱᱫᱟ, "ᱟᱹᱰᱤ ᱠᱟᱡᱟᱠ ᱤᱧ ᱨᱟᱸᱜᱟᱜ ᱠᱟᱱᱟ ᱨᱮ, ᱢᱟ ᱫᱟᱠᱟ ᱩᱛᱩᱭ ᱛᱟᱞᱟᱝ ᱢᱮ᱾" ᱟᱫᱚ ᱫᱟᱠᱟ ᱫᱚᱧ ᱟᱹᱲᱤᱡ ᱠᱮᱫ ᱛᱟᱵᱚᱱᱟ, ᱦᱟᱱᱛᱮ ᱨᱮ ᱵᱟᱹᱧ ᱧᱮᱞ ᱦᱚᱪᱚ ᱞᱮᱫ ᱯᱮᱭᱟ᱾ ᱟᱨ ᱚᱱᱮ ᱩᱛᱩ ᱢᱟᱧ ᱪᱚᱸᱫᱟ ᱠᱮᱫ ᱛᱟᱵᱚᱱᱟ᱾ ᱩᱛᱩ ᱡᱚᱢ ᱨᱮᱰᱤ ᱞᱟᱹᱜᱤᱫ ᱛᱟᱵᱚᱱᱤᱧ, ᱫᱟᱠᱟ ᱠᱚ ᱞᱩ ᱠᱟᱣᱫᱤᱧᱟ᱾ ᱟᱨ ᱡᱚᱢ ᱵᱟᱲᱟ ᱠᱟᱛᱮ ᱠᱟᱹᱢᱤ ᱥᱮᱫ ᱪᱟᱞᱟᱜ ᱦᱩᱭᱩᱜ ᱞᱟᱹᱜᱤᱫ᱾ ᱱᱚᱜᱼᱚᱭ ᱫᱟᱹᱞ ᱩᱛᱩ ᱮᱱᱟᱱᱤᱧ ᱩᱛᱩ ᱟᱠᱟᱫ ᱛᱟᱵᱚᱱᱟ᱾ ᱟᱨ ᱱᱚᱣᱟ ᱫᱚ ᱛᱮᱦᱮᱧ ᱫᱚ ᱟᱹᱞᱩ ᱪᱚᱠᱷᱟ ᱥᱟᱞᱟᱜ ᱡᱚᱢ ᱦᱩᱭᱩᱜ ᱠᱟᱱᱟ ᱫᱟᱠᱟ ᱩᱛᱩ᱾ ᱟᱫᱚ ᱟᱹᱰᱤ ᱟᱭᱴᱮᱢ ᱫᱚ ᱛᱮᱦᱮᱧ ᱫᱚ ᱵᱟᱹᱱᱩᱜᱼᱟ, ᱱᱤᱝᱠᱟ ᱜᱮ ᱡᱚᱢ ᱵᱟᱲᱟ ᱠᱟᱛᱮ ᱪᱟᱞᱟᱜ ᱦᱩᱭᱩᱜᱼᱟ ᱰᱤᱭᱩᱴᱤ᱾ ᱟᱫᱚ ᱱᱚᱣᱟ ᱫᱟᱠᱟ ᱩᱛᱩ ᱠᱚ ᱡᱚᱢ ᱵᱟᱲᱟ ᱞᱟᱹᱜᱤᱫ ᱛᱟᱵᱚᱱᱤᱧ ᱛᱚᱵᱮ᱾ ᱠᱩᱠᱟᱨ ᱵᱟᱹᱲᱤᱡ ᱠᱟᱱ ᱛᱤᱧᱟᱹ, ᱜᱟᱹᱰᱤ ᱡᱩᱛ ᱱᱚᱰᱮᱧ ᱦᱮᱡ ᱟᱠᱟᱱ ᱛᱟᱵᱚᱱᱟ, ᱱᱚᱰᱮ ᱠᱚ ᱨᱟᱲᱟ ᱠᱮᱫ ᱛᱤᱧᱟᱹ ᱱᱚᱣᱟ ᱪᱟᱠᱟ ᱠᱚ᱾ ᱟᱫᱚ ᱚᱱᱟ ᱛᱤᱱ ᱜᱷᱟᱹᱲᱤᱡ ᱥᱚᱢᱚᱭ ᱞᱟᱜᱟᱜ ᱠᱟᱱᱟ, ᱚᱱᱟᱧ ᱡᱩᱛ ᱵᱟᱲᱟ ᱦᱚᱪᱚ ᱞᱟᱹᱜᱤᱫ ᱢᱤᱫ ᱥᱮᱫ ᱪᱟᱞᱟᱜ ᱨᱮᱭᱟᱜ ᱢᱮᱱᱟᱜᱼᱟ, ᱱᱚᱣᱟ ᱠᱚ ᱡᱩᱛ ᱵᱟᱲᱟ ᱞᱟᱹᱜᱤᱫ ᱱᱤᱛᱚᱜ ᱫᱚ᱾ ᱦᱮᱡ ᱠᱟᱱ ᱛᱟᱵᱚᱱᱟ ᱜᱟᱛᱮ ᱠᱚ᱾ ᱟᱫᱚ ᱱᱚᱰᱮ ᱢᱤᱫᱴᱮᱱ ᱵᱟᱹᱵᱩ ᱠᱚᱲᱟ ᱦᱮᱱᱟᱭᱟ, ᱚᱱᱟ ᱯᱩᱨᱟᱹ ᱥᱤᱛᱩᱝ ᱯᱟᱨᱚᱢ ᱱᱟ, ᱟᱫᱚ ᱱᱚᱜᱼᱚ ᱱᱟ ᱱᱤᱛᱚᱜ ᱥᱤᱛᱩᱝ ᱥᱟᱨᱮᱡ ᱠᱟᱱᱟ, ᱚᱱᱟ ᱵᱟᱠᱷᱨᱟ ᱢᱤᱫᱴᱮᱡ ᱪᱮᱫ ᱠᱚ ᱢᱮᱱᱟ, ᱱᱚᱣᱟ ᱦᱟᱥᱟ ᱨᱮᱭᱟᱜ ᱵᱮᱱᱟᱣ ᱢᱤᱫᱴᱟᱝ ᱫᱟᱜ ᱨᱮᱭᱟᱲ ᱜᱮ ᱛᱟᱦᱮᱱᱟ᱾ ᱱᱚᱣᱟ ᱢᱮᱱ ᱠᱟᱛᱮ ᱛᱮᱦᱮᱧ ᱟᱹᱜᱩ ᱠᱟᱫᱟ ᱚᱱᱟ ᱥᱟᱯᱷᱟᱭ ᱛᱮ᱾ ᱟᱫᱚ ᱱᱚᱣᱟ ᱨᱮᱠᱚ ᱫᱚᱦᱚᱭᱟ, ᱛᱤᱱᱟᱹᱜ ᱨᱮᱭᱟᱲ ᱟᱹᱭᱠᱟᱹᱜᱼᱟ ᱱᱟᱦᱟᱜ ᱫᱟᱜ ᱧᱩ ᱠᱟᱛᱮ, ᱜᱟᱯᱟ ᱜᱟᱱ ᱢᱮᱭᱟᱝ ᱜᱟᱱᱤᱧ ᱦᱤᱡᱩᱜᱼᱟ, ᱧᱩᱭ ᱛᱟᱵᱚᱱᱟᱹᱧ ᱟᱨᱤᱧ ᱞᱟᱹᱭ ᱟᱵᱚᱱᱟ᱾ ᱟᱫᱚ ᱥᱟᱹᱨᱤᱜᱮ ᱡᱟᱹᱨᱩᱲ ᱜᱮᱭᱟ ᱱᱚᱝᱠᱟ ᱦᱟᱥᱟ ᱴᱩᱠᱩᱡ ᱨᱮ ᱫᱟᱜ ᱫᱚᱦᱚ ᱠᱟᱛᱮ ᱧᱩ ᱢᱟ ᱨᱮᱭᱟᱲ ᱜᱮ ᱟᱹᱭᱠᱟᱹᱜᱼᱟ᱾ ᱟᱫᱚ ᱱᱚᱣᱟ ᱨᱮ ᱪᱮᱫ ᱞᱮᱠᱟ ᱟᱹᱭᱠᱟᱹᱜᱼᱟ ᱱᱟᱦᱟᱜ ᱧᱩ ᱵᱟᱲᱟ ᱠᱟᱛᱮᱧ ᱞᱟᱹᱭ ᱟᱵᱚᱱᱟ ᱜᱟᱯᱟ ᱢᱮᱭᱟᱝ᱾ ᱥᱳᱨᱩᱢ ᱨᱮᱧ ᱦᱮᱡ ᱟᱠᱟᱱ ᱛᱟᱵᱚᱱᱟ ᱥᱩᱠᱟᱨ ᱠᱤᱨᱤᱧ ᱥᱮ ᱵᱟᱝ ᱧᱮᱞ ᱵᱟᱲᱟ ᱞᱟᱹᱜᱤᱫ ᱱᱚᱰᱮ᱾ कितना कितना का था भैया ये? सब लिखा हुआ है, देखिए। दाम लिखा हुआ है? दाम लिखा ओ, अच्छा, अच्छा। हाँ, हाँ, दाम लिखा हुआ है। अच्छा, ठीक, आज नहीं, खाली आज सुकर ही लेंगे। ये 1097। ᱦᱟᱛᱟᱣ ᱠᱮᱫ ᱛᱟᱵᱚᱱᱟᱹᱧ ᱱᱚᱣᱟ᱾ ᱱᱚᱣᱟ ᱫᱚ ᱯᱟᱭᱤᱯ ᱥᱩᱠᱟᱨ ᱠᱚ ᱢᱮᱛᱟᱜ ᱠᱟᱱᱟ᱾ ᱱᱚᱣᱟᱧ ᱦᱟᱛᱟᱣ ᱠᱮᱫᱟ, ᱥᱤᱞ ᱤᱧ ᱦᱟᱛᱟᱣ ᱠᱮᱫᱟ᱾ ᱟᱫᱚ ᱤᱧ ᱢᱚᱰᱟᱜ ᱠᱟᱱ ᱛᱟᱵᱚᱱᱟ᱾ ᱱᱚᱝᱠᱟ ᱩᱰᱩᱝᱚᱜ ᱦᱩᱭᱩᱜ ᱠᱟᱱᱟ, ᱱᱚᱝᱠᱟ ᱩᱰᱩᱝ ᱠᱟᱱ ᱛᱟᱵᱚᱱᱟ᱾ ᱟᱹᱰᱤ ᱥᱤᱛᱩᱝ ᱵᱟᱦᱨᱮ ᱟᱹᱭᱠᱟᱹᱜ ᱠᱟᱱᱟ᱾ ᱜᱟᱹᱰᱤ ᱠᱚ ᱱᱚᱛᱮ ᱨᱤᱧ ᱫᱚᱦᱚ ᱠᱟᱜ ᱛᱟᱵᱚᱱᱟ ᱱᱚᱜᱼᱚ ᱱᱚᱸᱰᱮ᱾ ᱢᱚᱰᱟ ᱦᱩᱭ ᱞᱮᱱ ᱜᱮ ᱱᱤᱛᱚᱜ ᱫᱚ᱾ ᱟᱪᱪᱷᱟ, ᱥᱯᱳᱠᱟᱨ ᱣᱟᱭᱤᱯ 45 ᱨᱩᱯᱤᱭᱟ᱾ ᱞᱤᱧ ᱦᱟᱛᱟᱣ ᱵᱟᱲᱟ ᱠᱮᱫᱟ ᱱᱚᱣᱟ ᱯᱟᱭᱤᱯ ᱨᱮᱭᱟᱜ, ᱤᱱᱟᱹ ᱠᱟᱛᱮ ᱱᱤᱛᱚᱜ ᱫᱚ ᱢᱚᱰᱟᱜ ᱦᱩᱭᱩᱜᱼᱟ᱾ ᱟᱹᱰᱤ ᱦᱟᱸᱰᱮ ᱱᱟᱸᱰᱮ ᱠᱷᱚᱱ ᱠᱤᱨᱤᱧ ᱡᱩᱴᱟᱹᱣ ᱦᱩᱭᱩᱜ ᱠᱟᱱ ᱛᱟᱵᱚᱱᱟ ᱜᱟᱛᱮ ᱠᱚᱧ ᱠᱤᱨᱤᱧ ᱠᱮᱫᱟ, ᱢᱚᱰᱟ ᱞᱮᱱ ᱜᱤᱧ᱾ ᱟᱹᱰᱤ ᱜᱷᱟᱹᱲᱤᱡ ᱞᱟᱜᱟᱣ ᱟᱹᱫᱤᱧᱟ ᱜᱟᱛᱮ ᱠᱚ᱾ ᱱᱚᱜᱼᱚᱭ ᱱᱤᱛᱚᱜ ᱥᱚᱢᱚᱭ ᱛᱤᱱᱟᱹᱜ ᱦᱩᱭᱩᱜ ᱠᱟᱱᱟ? ᱢᱮᱛᱟᱜ ᱢᱮ 3:30 ᱵᱟᱡᱮ ᱦᱟᱹᱵᱤᱡ ᱡᱩᱛ ᱞᱟᱜᱟᱣ ᱟᱹᱫᱤᱧᱟ, 1 ᱵᱟᱡᱮ ᱠᱷᱚᱡ᱾ ᱟᱨ ᱱᱤᱛ ᱦᱟᱹᱵᱤᱡ ᱠᱚ ᱡᱩᱛ ᱥᱟᱹᱛ, ᱢᱤᱫ ᱪᱟᱠᱟ ᱚᱸᱰᱮ ᱨᱟᱲᱟ ᱜᱮ ᱚᱸᱰᱮ ᱦᱮᱱᱟᱜ ᱛᱤᱧᱟ᱾ ᱱᱤᱛᱚᱜ ᱡᱩᱛᱮᱫ ᱠᱟᱱ ᱛᱤᱧᱟ ᱠᱚ, ᱚᱱᱟ ᱚᱸᱰᱮ ᱥᱟᱹᱛᱟᱹᱜ ᱠᱟᱱᱟ᱾ ᱵᱟᱲᱟ ᱦᱚᱪᱚ ᱠᱟᱛᱮ ᱚᱲᱟᱜ ᱤᱧ ᱦᱮᱡ ᱮᱱ ᱛᱟᱵᱚᱱᱟ᱾ ᱟᱫᱚ ᱟᱹᱰᱤ ᱛᱮᱫ ᱤᱧ ᱞᱟᱸᱜᱟᱭᱮᱱ ᱛᱟᱵᱚᱱᱟ, ᱫᱟᱠᱟ ᱠᱚ ᱨᱮᱸᱜᱮᱡ ᱨᱮᱸᱜᱮᱡ ᱛᱮ ᱦᱮᱡ ᱠᱟᱛᱮ ᱫᱟᱠᱟ ᱠᱚ ᱛᱟᱲᱟᱛᱟᱲᱤᱧ ᱡᱚᱢ ᱵᱟᱲᱟ ᱠᱮᱫᱟ᱾ ᱟᱫᱚ ᱮᱱᱮ ᱚᱱᱠᱟ ᱜᱮ ᱛᱮᱦᱮᱧᱟᱜ ᱫᱚ ᱠᱟᱹᱢᱤ ᱵᱟᱲᱟ ᱠᱮᱫ ᱛᱟᱵᱚᱱᱟ, ᱵᱟᱭᱤᱠ ᱠᱚᱧ ᱡᱩᱛ ᱵᱟᱲᱟ ᱦᱚᱪᱚ ᱠᱮᱫᱟ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱫᱟᱨᱟᱭ ᱠᱟᱱ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ᱾